ᱟᱢ ᱥᱟᱱᱛᱤ᱾ 9/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ ᱥᱤᱨᱡᱚᱱᱤᱡ ᱡᱤᱣᱤ ᱟᱯᱟᱛ ᱟᱡ ᱨᱮᱱ ᱜᱤᱫᱟᱹᱨ ᱠᱚᱴᱷᱮᱱ ᱛᱮᱦᱮᱧ ᱮ ᱵᱤᱱᱛᱤᱭᱮᱜᱼᱟ᱾ ᱫᱩᱞᱟᱹᱲ ᱵᱮᱴᱟ, ᱟᱢ ᱫᱚ ᱠᱟᱹᱢᱤ ᱴᱷᱟᱶ ᱨᱮᱢ ᱦᱮᱡ ᱟᱠᱟᱱᱟ᱾ ᱯᱟᱴ ᱵᱟᱡᱟᱣ᱾ ᱟᱢ ᱫᱚ ᱠᱟᱹᱢᱤ ᱴᱷᱟᱶ ᱨᱮᱢ ᱦᱮᱡ ᱟᱠᱟᱱᱟ᱾ ᱯᱟᱴ ᱵᱟᱡᱟᱣ᱾ ᱟᱢ ᱫᱚ ᱠᱟᱹᱢᱤ ᱡᱟᱹᱨᱩᱲ ᱠᱚᱨᱟᱣ ᱦᱩᱭ ᱟᱢᱟ᱾ ᱡᱤᱣᱤ ᱨᱮᱭᱟᱜ ᱫᱷᱚᱨᱚᱢ ᱠᱟᱱᱟ ᱥᱟᱱᱛᱤ᱾ ᱚᱱᱟᱛᱮ ᱥᱟᱱᱛᱤ ᱟᱞᱚᱢ ᱠᱚᱠᱚᱭᱟ᱾ ᱫᱷᱚᱨᱚᱢ ᱨᱮ ᱴᱤᱠᱟᱹᱜ ᱢᱮ᱾ ᱫᱩᱞᱟᱹᱲ ᱵᱮᱴᱟ, ᱟᱢ ᱫᱚ ᱠᱟᱹᱢᱤ ᱴᱷᱟᱶ ᱨᱮᱢ ᱦᱮᱡ ᱟᱠᱟᱱᱟ᱾ ᱯᱟᱴ ᱵᱟᱡᱟᱣ᱾ ᱟᱢ ᱫᱚ ᱠᱟᱹᱢᱤ ᱡᱟᱹᱨᱩᱲ ᱠᱚᱨᱟᱣ ᱦᱩᱭ ᱟᱢᱟ᱾ ᱡᱤᱣᱤ ᱨᱮᱭᱟᱜ ᱫᱷᱚᱨᱚᱢ ᱠᱟᱱᱟ ᱥᱟᱱᱛᱤ᱾ ᱚᱱᱟᱛᱮ ᱥᱟᱱᱛᱤ ᱟᱞᱚᱢ ᱠᱚᱠᱚᱭᱟ᱾ ᱫᱷᱚᱨᱚᱢ ᱨᱮ ᱴᱤᱠᱟᱹᱜ ᱢᱮ᱾ ᱟᱢ ᱥᱟᱱᱛᱤ᱾ ᱠᱩᱠᱞᱤ, ᱵᱮᱱᱟᱣ ᱵᱮᱱᱟᱣ ᱟᱠᱟᱫ ᱰᱨᱟᱢᱟ ᱫᱚ ᱵᱟᱰᱟᱭ ᱛᱩᱞᱩᱡ ᱦᱚᱸ ᱵᱟᱵᱟ ᱟᱢ ᱫᱚ ᱚᱠᱟᱴᱟᱜ ᱠᱟᱛᱷᱟ ᱵᱟᱭ ᱞᱟᱹᱭᱟᱢ ᱠᱟᱱᱟ? ᱠᱟᱨᱚᱱ ᱪᱮᱫ ᱠᱟᱱᱟ? ᱵᱮᱱᱟᱣ ᱵᱮᱱᱟᱣ ᱟᱠᱟᱱ ᱰᱨᱟᱢᱟ ᱫᱚ ᱵᱟᱰᱟᱭ ᱛᱩᱞᱩᱡ ᱦᱚᱸ ᱵᱟᱵᱟ ᱫᱚ ᱚᱠᱟᱴᱟᱜ ᱠᱟᱛᱷᱟ ᱵᱟᱭ ᱞᱟᱹᱭᱟᱢ ᱠᱟᱱᱟ? ᱠᱟᱨᱚᱱ ᱪᱮᱫ ᱠᱟᱱᱟ? ᱛᱮᱞᱟ, ᱵᱟᱵᱟ ᱫᱚᱭ ᱵᱟᱰᱟᱭᱟ ᱜᱟᱯᱟ ᱪᱮᱫ ᱦᱩᱭᱩᱜ ᱞᱟᱹᱜᱤᱫ, ᱮᱱᱦᱚᱸ ᱵᱟᱭ ᱞᱟᱹᱭᱟ᱾ ᱵᱟᱵᱟ ᱫᱚᱭ ᱵᱟᱰᱟᱭᱟ ᱜᱟᱯᱟ ᱪᱮᱫ ᱦᱩᱭᱩᱜ ᱞᱟᱹᱜᱤᱫ, ᱮᱱᱦᱚᱸ ᱵᱟᱭ ᱞᱟᱹᱭᱟ᱾ ᱱᱚᱝᱠᱟ ᱫᱚ ᱵᱟᱝ ᱡᱮ ᱜᱟᱯᱟ ᱵᱷᱩᱢᱤᱠᱚᱢᱯᱚ ᱦᱩᱭᱩᱜᱼᱟ, ᱚᱱᱟ ᱫᱚ ᱛᱮᱦᱮᱧ ᱜᱮ ᱞᱟᱹᱭ ᱟᱢᱟ᱾ ᱡᱩᱫᱤᱭ ᱵᱚᱫᱚᱞ ᱜᱚᱫ ᱠᱟᱜᱼᱟ, ᱛᱚ ᱰᱨᱟᱢᱟ ᱨᱮ ᱥᱟᱹᱨᱤᱭᱟᱜ ᱵᱟᱝ ᱛᱟᱦᱮᱱᱟ᱾ ᱵᱟᱵᱟ ᱫᱚᱭ ᱵᱟᱲᱟᱭᱟ ᱜᱟᱯᱟ ᱪᱮᱫ ᱦᱩᱭᱩᱜᱼᱟ, ᱮᱱᱦᱚᱸ ᱵᱟᱭ ᱞᱟᱹᱭᱟ᱾ ᱱᱚᱝᱠᱟ ᱫᱚ ᱵᱟᱝ ᱦᱩᱭᱩᱜᱼᱟ, ᱜᱟᱯᱟ ᱵᱷᱩᱢᱤᱠᱚᱢᱯᱚ ᱦᱩᱭᱩᱜᱼᱟ, ᱟᱨ ᱚᱱᱟ ᱫᱚ ᱛᱮᱦᱮᱧ ᱜᱮᱭ ᱞᱟᱹᱭᱟ᱾ ᱡᱩᱫᱤ ᱵᱚᱫᱚᱞ ᱜᱚᱫ ᱠᱟᱜᱼᱟ, ᱛᱚ ᱰᱨᱟᱢᱟ ᱨᱮᱱᱟᱜ ᱥᱟᱹᱨᱤᱭᱟᱜ ᱵᱟᱝ ᱛᱟᱦᱮᱱᱟ᱾ ᱟᱢ ᱫᱚ ᱡᱷᱚᱛᱚ ᱜᱮ ᱥᱟᱹᱠᱷᱤ ᱦᱩᱭ ᱠᱟᱛᱮ ᱧᱮᱞ ᱠᱟᱜ ᱢᱮ᱾ ᱟᱢ ᱫᱚ ᱡᱷᱚᱛᱚ ᱜᱮ ᱥᱟᱹᱠᱷᱤ ᱦᱩᱭ ᱠᱟᱛᱮ ᱧᱮᱞ ᱠᱟᱜ ᱢᱮ᱾ ᱡᱩᱫᱤ ᱯᱩᱭᱞᱩ ᱠᱷᱚᱱᱟᱜ ᱜᱮᱢ ᱵᱟᱰᱟᱭ ᱠᱟᱜᱼᱟ, ᱛᱚ ᱚᱱᱟ ᱚᱠᱛᱚ ᱵᱟᱵᱟ ᱩᱭᱦᱟᱹᱨ ᱜᱮᱢ ᱦᱤᱲᱤᱧ ᱜᱚᱫ ᱠᱟᱜᱼᱟ᱾ ᱫᱟᱨᱟᱭ ᱠᱟᱱ ᱥᱤᱱ ᱠᱚ ᱧᱮᱞ ᱞᱟᱹᱜᱤᱫ ᱛᱮ ᱟᱢ ᱫᱚ ᱢᱚᱦᱟᱵᱤᱨ ᱵᱮᱱᱟᱜ ᱢᱮ᱾ ᱫᱟᱨᱟᱭ ᱠᱟᱱ ᱥᱤᱱ ᱠᱚ ᱧᱮᱞ ᱞᱟᱹᱜᱤᱫ ᱛᱮ ᱟᱢ ᱫᱚ ᱢᱚᱦᱟᱵᱤᱨ ᱵᱮᱱᱟᱜ ᱢᱮ᱾ ᱚᱪᱚᱞ ᱚᱰᱚᱞ ᱛᱟᱦᱮᱱ ᱢᱮ᱾ ᱵᱟᱵᱟᱦᱟᱜ ᱩᱭᱦᱟᱹᱨ ᱨᱮ ᱦᱚᱲᱢᱚ ᱟᱲᱟᱜᱽ ᱢᱮ᱾ ᱚᱱᱟ ᱠᱷᱟᱹᱛᱤᱨ ᱛᱮ ᱟᱹᱰᱤ ᱠᱮᱴᱮᱡ ᱚᱵᱚᱥᱛᱟ ᱵᱮᱱᱟᱣ ᱫᱚᱦᱚᱭ ᱢᱮ᱾ ᱚᱪᱚᱞ ᱚᱰᱚᱞ ᱛᱟᱦᱮᱱ ᱢᱮ᱾ ᱵᱟᱵᱟᱦᱟᱜ ᱩᱭᱦᱟᱹᱨ ᱨᱮ ᱦᱚᱲᱢᱚ ᱟᱲᱟᱜ ᱠᱟᱜ ᱢᱮ᱾ ᱚᱱᱟ ᱠᱷᱟᱹᱛᱤᱨ ᱛᱮ ᱟᱹᱰᱤ ᱠᱮᱴᱮᱡ ᱚᱵᱚᱥᱛᱟ ᱵᱮᱱᱟᱣ ᱫᱚᱦᱚᱭ ᱢᱮ᱾ ᱳᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱡᱟᱦᱟᱸ ᱞᱮᱠᱟᱱᱟᱜ ᱠᱟᱛᱷᱟ ᱨᱮᱜᱮ ᱥᱚᱝᱥᱚᱭ ᱵᱩᱫᱽᱫᱷᱤ ᱵᱮᱱᱟᱣ ᱠᱟᱛᱮ ᱯᱟᱲᱦᱟᱣ ᱟᱞᱚᱢ ᱵᱟᱹᱜᱤᱭᱟ᱾ ᱵᱟᱝ ᱯᱟᱹᱛᱭᱟᱹᱣᱟᱱ ᱵᱩᱫᱽᱫᱷᱤ ᱟᱹᱱᱤᱡ ᱵᱮᱱᱟᱣ ᱠᱟᱛᱮ ᱯᱟᱲᱦᱟᱣ ᱟᱞᱚᱢ ᱵᱟᱹᱜᱤᱭᱟ᱾ ᱟᱢᱟᱜ ᱩᱭᱦᱟᱹᱨ ᱚᱪᱚᱞ ᱚᱰᱷᱚᱞ ᱵᱮᱱᱟᱣ ᱫᱚᱦᱚᱭ ᱢᱮ᱾ ᱢᱤᱫ ᱵᱟᱵᱟ ᱥᱟᱶᱜᱮ ᱥᱟᱹᱨᱤ ᱫᱩᱞᱟᱹᱲ ᱫᱚᱦᱚᱭ ᱢᱮ᱾ ᱢᱤᱫ ᱵᱟᱵᱟ ᱥᱟᱶᱜᱮ ᱥᱟᱹᱨᱤ ᱫᱩᱞᱟᱹᱲ ᱫᱚᱦᱚᱭ ᱢᱮ᱾ ᱫᱚᱥᱟᱨ, ᱟᱢᱟᱜ ᱚᱠᱛᱚ ᱠᱚ ᱮᱨ ᱪᱷᱤᱛᱭᱟᱹᱣ ᱨᱮᱱᱟᱜ ᱠᱟᱛᱷᱟ ᱠᱚᱜᱮ᱾ ᱟᱢᱟᱜ ᱚᱠᱛᱚ ᱠᱚ ᱮᱨ ᱪᱷᱤᱛᱭᱟᱹᱣ ᱨᱮᱱᱟᱜ ᱠᱟᱛᱷᱟ ᱠᱚᱨᱮ ᱟᱞᱚᱢ ᱯᱟᱨᱚᱢ ᱦᱚᱪᱚᱣᱟᱜᱼᱟ᱾ ᱵᱩᱫᱽᱫᱷᱤ ᱡᱟᱦᱟᱱᱟᱜ ᱠᱟᱹᱢᱤ ᱨᱮᱜᱮ ᱟᱞᱚ ᱜᱚᱥᱚ ᱢᱩᱞᱤᱱᱚᱜ ᱢᱟ᱾ ᱵᱩᱫᱽᱫᱷᱤ ᱡᱟᱦᱟᱱᱟᱜ ᱠᱟᱹᱢᱤ ᱨᱮᱜᱮ ᱟᱞᱚ ᱜᱚᱥᱚ ᱢᱩᱞᱤᱱᱚᱜ ᱢᱟ᱾ ᱱᱚᱣᱟ ᱨᱮᱱᱟᱜ ᱯᱩᱨᱟᱹ ᱫᱷᱮᱭᱟᱱ ᱫᱚᱦᱚᱭ ᱢᱮ᱾ ᱛᱷᱩᱢ ᱢᱮᱱᱟᱜᱼᱟ, ᱢᱚᱱᱮᱛᱮ ᱨᱚᱲ ᱛᱮ, ᱠᱟᱹᱢᱤ ᱛᱮ ᱟᱨ ᱥᱟᱹᱜᱟᱹᱭ ᱯᱮᱲᱟ ᱠᱚ ᱛᱟᱞᱟᱛᱮ, ᱥᱟᱹᱜᱟᱹᱭ ᱯᱮᱲᱟ ᱠᱚ ᱛᱟᱞᱟᱨᱮ ᱥᱩᱫᱷᱚᱛᱟ ᱨᱮᱱᱟᱜ ᱟᱹᱭᱠᱟᱹᱣ ᱛᱟᱞᱟᱛᱮ ᱟᱹᱰᱤ ᱱᱟᱯᱟᱭ ᱢᱟᱱᱟᱣ ᱵᱟᱛᱟᱣ ᱡᱤᱣᱤ ᱵᱷᱟᱹᱵᱤᱜ ᱢᱮ᱾ ᱢᱚᱱᱮᱛᱮ, ᱨᱚᱲ ᱛᱮ, ᱠᱟᱹᱢᱤ ᱛᱮ ᱟᱨ ᱥᱟᱹᱜᱟᱹᱭ ᱯᱮᱲᱟ ᱠᱚ ᱛᱟᱞᱟᱛᱮ ᱥᱩᱫᱷᱚᱛᱟ ᱨᱮᱱᱟᱜ ᱟᱹᱭᱠᱟᱹᱣ ᱛᱟᱞᱟᱛᱮ ᱟᱹᱰᱤ ᱱᱟᱯᱟᱭ ᱢᱟᱱᱟᱣ ᱵᱟᱛᱟᱣ ᱡᱤᱣᱤ ᱵᱷᱟᱹᱵᱤᱜ ᱢᱮ᱾ ᱥᱩᱫᱷᱚᱛᱟ ᱫᱚ ᱥᱩᱢᱩᱝ ᱵᱟᱝ ᱮᱲᱮ ᱠᱚᱣᱟᱜ ᱪᱟᱨᱪᱟ ᱵᱟᱝ ᱠᱟᱱᱟ᱾ ᱥᱩᱫᱷᱚᱛᱟ ᱫᱚ ᱥᱩᱢᱩᱝ ᱵᱟᱝ ᱮᱲᱮ ᱠᱚᱣᱟᱜ ᱪᱟᱨᱪᱟ ᱵᱟᱝ ᱠᱟᱱᱟ, ᱢᱮᱱᱠᱷᱟᱱ ᱢᱚᱱᱮ ᱨᱮᱱᱟᱜ ᱩᱱᱩᱭᱦᱟᱹᱨ, ᱚᱠᱚᱭ ᱪᱮᱛᱟᱱ ᱨᱮᱦᱚᱸ ᱵᱟᱹᱲᱤᱡ ᱩᱱᱩᱭᱦᱟᱹᱨ ᱟᱞᱚ ᱦᱤᱡᱩᱜ᱾ ᱨᱚᱲ ᱨᱮᱦᱚᱸ ᱱᱚᱝᱠᱟ ᱟᱹᱲᱟᱹ ᱠᱚ ᱟᱞᱚ ᱚᱰᱚᱠᱚᱜ ᱢᱟ᱾ ᱯᱮᱲᱟ ᱥᱟᱹᱜᱟᱹᱭ ᱦᱚᱸ ᱡᱷᱚᱛᱚ ᱠᱷᱚᱱᱟᱜ ᱱᱟᱯᱟᱭ ᱦᱩᱭᱩᱜ᱾ ᱚᱠᱟᱴᱟᱜ ᱨᱮᱦᱚᱸ ᱱᱟᱥᱮᱱᱟᱜ ᱚᱥᱩᱫᱽᱫᱷᱚ ᱠᱚ ᱟᱞᱚ ᱥᱚᱲᱚ ᱵᱚᱞᱚᱱ ᱢᱟ᱾ ᱩᱱᱜᱮᱢ ᱞᱟᱹᱭᱚᱜᱼᱟ ᱵᱚᱸᱜᱟ ᱡᱤᱣᱤ᱾ ᱡᱟᱦᱟᱱᱟᱜ ᱜᱮᱢ ᱠᱟᱹᱢᱤ, ᱚᱠᱟᱴᱟᱜ ᱨᱮᱦᱚᱸ ᱚᱥᱩᱫᱽᱫᱷᱚ ᱟᱞᱚ ᱥᱚᱲᱚ ᱵᱚᱞᱚᱱ ᱢᱟ᱾ ᱵᱤᱱ ᱥᱩᱫᱽᱫᱷᱚᱣᱟᱜ ᱡᱤᱱᱤᱥ ᱠᱚ, ᱵᱟᱹᱲᱤᱡ ᱡᱤᱱᱤᱥ ᱠᱚ ᱟᱞᱚ ᱥᱚᱲᱚ ᱵᱚᱞᱚᱱ ᱢᱟ᱾ ᱩᱱᱜᱮᱢ ᱞᱟᱹᱭᱚᱜᱼᱟ ᱵᱚᱸᱜᱟ ᱡᱤᱣᱤ᱾ ᱛᱚ ᱥᱩᱫᱽᱫᱷᱚᱛᱟ ᱨᱮᱱᱟᱜ ᱠᱟᱴᱷᱟᱢᱟ ᱠᱚ ᱪᱮᱠ ᱢᱮ᱾ ᱡᱚᱛᱷᱟᱛ ᱩᱭᱦᱟᱹᱨ ᱨᱮ ᱛᱟᱦᱮᱱ ᱢᱟ ᱡᱮ ᱤᱧ ᱫᱚ ᱯᱚᱨᱚᱢ ᱥᱩᱫᱽᱫᱷᱚ ᱵᱚᱸᱜᱟ ᱡᱤᱣᱤ, ᱱᱚᱣᱟ ᱦᱚᱲᱢᱚ ᱨᱩᱯᱤ ᱡᱟᱦᱮᱨ ᱨᱮᱧ ᱨᱟᱡᱮᱫ ᱠᱟᱱᱟ᱾ ᱡᱚᱛᱷᱟᱛ ᱩᱭᱦᱟᱹᱨ ᱨᱮ ᱛᱟᱦᱮᱱ ᱢᱟ ᱡᱮ ᱤᱧ ᱫᱚ ᱯᱚᱨᱚᱢ ᱥᱩᱫᱽᱫᱷᱚ ᱵᱚᱸᱜᱟ ᱡᱤᱣᱤ, ᱱᱚᱣᱟ ᱦᱚᱲᱢᱚ ᱨᱩᱯᱤ ᱡᱟᱦᱮᱨ ᱨᱮᱧ ᱨᱟᱡᱮᱫ ᱠᱟᱱᱟ᱾ ᱚᱠᱟ ᱦᱚᱸ ᱵᱟᱹᱲᱤᱡ ᱩᱱᱩᱭᱦᱟᱹᱨ ᱡᱟᱦᱮᱨ ᱛᱮ ᱚᱦᱚᱭ ᱵᱚᱞᱚ ᱫᱟᱲᱮ ᱠᱚᱜᱼᱟ᱾ ᱚᱠᱟ ᱦᱚᱸ ᱵᱟᱹᱲᱤᱡ ᱩᱱᱩᱭᱦᱟᱹᱨ ᱡᱟᱦᱮᱨ ᱛᱮ ᱚᱦᱚᱭ ᱵᱚᱞᱚ ᱫᱟᱲᱮ ᱠᱚᱜᱼᱟ᱾ ᱦᱤᱛᱞᱟᱹᱭ, ᱟᱢᱟᱜ ᱦᱟᱯᱮᱱ ᱫᱤᱱ ᱵᱷᱚᱵᱤᱥᱥᱚᱛ ᱫᱚ ᱯᱩᱥᱴᱟᱹᱣ ᱧᱮᱞ ᱵᱟ ᱵᱟᱲᱟᱭ ᱞᱟᱹᱜᱤᱫ ᱛᱮ ᱯᱩᱨᱟᱹᱣ ᱨᱮᱱᱟᱜ ᱩᱭᱦᱟᱹᱨ ᱨᱮ ᱛᱷᱤᱨ ᱛᱟᱦᱮᱱ ᱢᱮ᱾ ᱟᱢᱟᱜ ᱵᱷᱚᱵᱤᱥᱥᱚ ᱥᱮ ᱦᱟᱯᱮᱱ ᱫᱤᱱ ᱯᱩᱥᱴᱟᱹᱣ ᱧᱮᱞ ᱵᱟ ᱵᱟᱰᱟᱭ ᱞᱟᱹᱜᱤᱫ ᱛᱮ ᱯᱩᱨᱟᱹᱣ ᱨᱮᱱᱟᱜ ᱩᱭᱦᱟᱹᱨ ᱨᱮ ᱛᱷᱤᱨ ᱛᱟᱦᱮᱱ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾